ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱯᱩᱛᱷᱤ ᱟᱹᱜᱩ ᱠᱟᱛᱮᱧ ᱦᱮᱡ ᱟᱠᱟᱱᱟ᱾ ᱚᱱᱟ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱯᱟᱹᱨᱥᱤ ᱚᱯᱟᱛ᱾ ᱱᱚᱣᱟ ᱯᱟᱹᱨᱥᱤ ᱚᱯᱟᱛ ᱦᱚᱸ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮᱭ ᱚᱞ ᱥᱚᱫᱚᱨ ᱟᱠᱟᱫᱼᱟ᱾ ᱱᱚᱣᱟ ᱯᱩᱛᱷᱤ ᱦᱚᱸ ᱥᱟᱱᱛᱟᱲᱤ ᱮᱰᱩᱠᱮᱥᱚᱱ ᱥᱤᱞᱟᱵᱚᱥ ᱨᱮᱫᱚ ᱢᱮᱱᱟᱜ ᱟᱠᱟᱫ ᱜᱮᱭᱟ, ᱛᱚᱵᱮ ᱚᱠᱟ ᱪᱟᱱᱟᱪ ᱠᱚᱨᱮ ᱢᱮᱱᱟᱜ ᱟᱠᱟᱫ ᱚᱱᱟ ᱫᱚ ᱱᱟᱦᱟᱜ ᱴᱷᱟᱹᱣᱠᱟᱹ ᱥᱟᱺᱦᱤᱡ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱦᱟᱭᱟᱨ ᱥᱴᱮᱱᱰᱟᱨᱰ ᱠᱚᱨᱮ ᱛᱟᱦᱮᱱ ᱡᱟᱦᱟᱱ ᱠᱚᱜᱼᱟ, ᱪᱮᱫᱟᱜ ᱥᱮ ᱟᱹᱰᱤᱜᱟᱱ ᱵᱳᱨᱰ ᱦᱚᱛᱮ ᱛᱮ ᱯᱟᱲᱦᱟᱣ ᱦᱩᱭᱩᱜ ᱠᱟᱱᱟ᱾ ᱛᱚᱵᱮ ᱚᱠᱟ ᱵᱳᱨᱰ ᱠᱚᱨᱮ ᱚᱠᱟ ᱪᱟᱱᱟᱪ ᱨᱮᱠᱚ ᱫᱚᱦᱚᱭᱮᱫᱼᱟ ᱚᱱᱟ ᱫᱚ ᱱᱟᱦᱟᱜ ᱤᱧ ᱴᱷᱟᱹᱣᱠᱟᱹ ᱥᱟᱺᱦᱤᱡ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱱᱚᱰᱮ ᱡᱟᱦᱟᱸᱭ ᱜᱮ ᱯᱟᱹᱴᱷᱩᱣᱟᱹ ᱠᱚᱯᱮ ᱧᱮᱞᱮᱫᱼᱟ, ᱩᱱᱠᱩ ᱟᱯᱮ ᱡᱟᱦᱟᱸ ᱪᱟᱱᱟᱪ ᱨᱮᱜᱮ ᱯᱮ ᱯᱟᱲᱦᱟᱜ ᱠᱟᱱᱟ, ᱚᱠᱟ ᱪᱟᱱᱟᱪ ᱨᱮ ᱢᱮᱱᱟᱜᱼᱟ ᱚᱱᱟ ᱞᱮᱠᱟᱛᱮ ᱪᱮᱫᱚᱜ ᱛᱟᱵᱚᱱ ᱯᱮ ᱱᱚᱰᱮ ᱠᱷᱚᱱ᱾ ᱫᱮᱞᱟ ᱮᱱᱠᱷᱟᱱ ᱱᱚᱣᱟ ᱯᱟᱹᱨᱥᱤ ᱚᱯᱟᱛ ᱨᱮᱱᱟᱜ ᱯᱩᱭᱞᱩ ᱥᱟᱛᱟᱢ ᱵᱚᱱ ᱧᱮᱞᱟ, ᱚᱱᱟ ᱫᱚ ᱢᱤᱫᱴᱟᱝ ᱠᱚᱱᱚᱲ ᱠᱟᱱᱟ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱱᱚᱣᱟ ᱫᱚ ᱠᱚᱱᱚᱲ ᱠᱟᱱᱟ᱾ ᱱᱚᱣᱟ ᱨᱮᱫᱚ ᱡᱚᱛᱚ ᱛᱮ 18 ᱜᱚᱴᱟᱝ ᱥᱟᱛᱟᱢ ᱢᱮᱱᱟᱜ ᱟᱠᱟᱫ᱾ ᱛᱚᱵᱮ ᱫᱤᱱ ᱦᱤᱞᱳᱜ ᱱᱟᱦᱟᱜ ᱚᱱᱠᱟ ᱜᱮ ᱢᱤᱢᱤᱫᱴᱟᱝ ᱥᱟᱛᱟᱢ ᱞᱮᱠᱟ ᱛᱮᱜᱮ ᱵᱚᱱ ᱪᱮᱫ ᱤᱫᱤᱭᱟ᱾ ᱢᱤᱫ ᱫᱷᱟᱣ ᱨᱮ ᱟᱹᱰᱤᱜᱟᱱ ᱞᱟᱹᱭ ᱛᱮᱦᱚᱸ ᱱᱟᱜ ᱚᱱᱟ ᱠᱚ ᱟᱸᱡᱚᱢ ᱞᱟᱹᱜᱤᱫ ᱛᱮ, ᱚᱱᱟ ᱠᱚ ᱯᱟᱲᱦᱟᱣ ᱞᱟᱹᱜᱤᱫ ᱛᱮ ᱚᱠᱛᱚ ᱵᱟᱵᱚᱱ ᱧᱟᱢᱟ᱾ ᱫᱮᱞᱟ ᱮᱱᱠᱷᱟᱱ ᱛᱮᱦᱮᱧ ᱱᱚᱣᱟ ᱯᱩᱭᱞᱩ ᱥᱟᱛᱟᱢ ᱵᱚᱱ ᱧᱮᱞᱟ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱱᱚᱣᱟ ᱫᱚ ᱠᱚᱱᱚᱲ ᱠᱟᱱᱟ᱾ ᱠᱚᱱᱚᱲ ᱢᱮᱱᱮᱛ ᱫᱚ ᱱᱟᱦᱟᱜ ᱯᱳᱭᱮᱢ ᱥᱮ ᱯᱳᱭᱮᱴᱨᱤ ᱵᱚ ᱞᱟᱹᱭᱮᱜᱼᱟ, ᱚᱱᱟ ᱠᱟᱱᱟ᱾ ᱫᱮᱞᱟ ᱮᱱᱠᱷᱟᱱ ᱚᱱᱟ ᱠᱚᱱᱚᱲ ᱵᱚᱱ ᱧᱮᱞᱟ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱱᱚᱣᱟ ᱢᱤᱫ ᱫᱷᱟᱣ ᱵᱚᱱ ᱯᱟᱲᱦᱟᱣᱟ᱾ ᱢᱤᱫ ᱫᱷᱟᱣ ᱯᱟᱲᱦᱟᱣ ᱠᱟᱛᱮ ᱫᱚᱦᱲᱟ ᱵᱚᱱ ᱧᱮᱞᱟ, ᱚᱠᱟ ᱠᱚᱨᱮ ᱡᱩᱫᱤ ᱚᱱᱠᱟ ᱟᱸᱴ ᱟᱹᱲᱟᱹ ᱠᱚ ᱢᱮᱱᱟᱜ ᱟᱠᱟᱫ, ᱵᱟᱝ ᱵᱩᱡᱷᱟᱹᱜ ᱞᱮᱠᱟᱱ ᱟᱹᱲᱟᱹ ᱠᱚ ᱢᱮᱱᱟᱜ ᱟᱠᱟᱫ, ᱚᱱᱟ ᱫᱚᱦᱲᱟ ᱛᱮᱵᱚᱱ ᱧᱮᱞᱟ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱱᱚᱣᱟ ᱫᱚ ᱱᱟᱦᱟᱜ ᱡᱟᱦᱟᱸ ᱜᱮ ᱱᱚᱰᱮ ᱠᱷᱚᱫ ᱢᱮᱱᱟᱜ ᱟᱠᱟᱫ, ᱱᱚᱣᱟ ᱠᱚᱱᱚᱲ ᱨᱮ ᱠᱷᱚᱫ ᱢᱮᱱᱟᱜ ᱟᱠᱟᱫ, ᱡᱚᱛᱚ ᱠᱷᱚᱫ ᱨᱮᱜᱮ ᱢᱩᱪᱟᱹᱫ ᱨᱮ ᱚᱱᱟ ᱫᱚᱦᱲᱟᱜᱼᱟ᱾ ᱧᱤᱫᱟᱹ ᱟᱸᱜᱟ ᱜᱚᱫᱚᱜ ᱢᱟᱨᱥᱟᱞ ᱦᱮᱡ ᱟᱹᱜᱩ, ᱚᱲᱟᱜ ᱚᱲᱟᱜ ᱥᱤᱢ ᱠᱚ ᱠᱩᱲᱠᱩᱪᱩᱫ, ᱡᱟᱹᱯᱤᱫ ᱠᱷᱚᱱ ᱡᱚᱛᱚ ᱠᱚ ᱵᱮᱨᱮᱫ ᱵᱟᱲᱟᱜ, ᱚᱱᱟ ᱚᱠᱛᱮ ᱥᱮᱛᱟᱜ ᱯᱟᱭᱟᱝ ᱦᱩᱭᱩᱜ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱧᱩᱛᱟᱹᱛ ᱦᱚᱸ ᱵᱟᱝ ᱩᱱᱤᱛ, ᱨᱟᱹᱛᱟᱹᱛ ᱦᱚᱸ ᱵᱟᱝ, ᱛᱮᱨᱮᱡ ᱟᱦᱞᱟ ᱛᱟᱨᱥᱮ ᱯᱩᱞᱩᱜ ᱥᱟᱺᱦᱤᱡ, ᱟᱹᱛᱩ ᱵᱟᱦᱮᱨ ᱴᱟᱺᱰᱤ ᱴᱤᱠᱚᱨ ᱠᱚᱨᱮ ᱦᱚᱸ ᱦᱚᱭ ᱫᱚ ᱦᱤᱥᱤᱫ ᱦᱤᱥᱤᱫ ᱨᱮᱭᱟᱲ ᱥᱟᱺᱦᱤᱡ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱥᱟᱢᱟᱝ ᱱᱟᱠᱷᱟ ᱨᱮᱱᱟᱜ ᱥᱮᱨᱢᱟ ᱯᱷᱮᱰᱟᱛ ᱨᱮ ᱨᱟᱨᱟᱝ ᱟᱦᱞᱟ ᱩᱱᱤᱛ ᱛᱮᱨᱟᱝ ᱨᱟᱠᱟᱵ, ᱧᱮᱞ ᱟᱠᱟ ᱜᱮ ᱥᱟᱱᱟᱢ ᱨᱟᱹᱥᱠᱟᱹ ᱜᱮᱢ ᱟᱹᱭᱠᱟᱹᱣ, ᱥᱟᱥᱟᱝ ᱟᱨᱟᱜ ᱚᱱᱟ ᱟᱹᱰᱤ ᱪᱮᱦᱨᱟ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱠᱟᱹᱦᱩ ᱠᱤᱥᱱᱤ ᱟᱢᱟᱱ ᱚᱲᱮ ᱪᱮᱬᱮ ᱠᱚ ᱡᱚᱛᱚ ᱜᱮ ᱩᱱ ᱫᱚᱠᱚ ᱮᱵᱷᱮᱱ ᱜᱚᱫᱚᱜ᱾ ᱨᱟᱨᱟᱝ ᱟᱦᱞᱟ ᱧᱮᱞᱛᱮ ᱯᱷᱤᱨ ᱟᱹᱯᱷᱤᱨ ᱟᱛᱮ ᱨᱟᱹᱥᱠᱟᱹ ᱜᱮᱠᱚ ᱨᱟᱹᱲᱟ ᱟᱹᱰᱤ ᱥᱚᱲᱚᱢ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱚᱠᱟ ᱨᱮᱫᱚ ᱡᱚ ᱵᱤᱞᱤ ᱠᱚ ᱧᱩᱨ ᱠᱚᱜ, ᱚᱱᱟ ᱠᱚᱦᱚᱸ ᱩᱱᱤᱛ ᱦᱟᱞᱟᱝ ᱧᱟᱢᱚᱜ᱾ ᱟᱨᱦᱚᱸ ᱚᱠᱟ ᱨᱮᱫᱚ ᱵᱟᱦᱟ ᱠᱚ ᱵᱟᱲ ᱠᱚ ᱜᱚᱫ ᱡᱚᱝ ᱦᱚᱸ ᱟᱹᱰᱤ ᱨᱟᱹᱥᱠᱟᱹ ᱟᱹᱭᱠᱟᱹᱜ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱧᱮᱞ ᱡᱚᱝ ᱛᱮᱦᱚᱸ ᱟᱨ ᱟᱸᱡᱚᱢ ᱡᱚᱝ ᱛᱮᱦᱚᱸ ᱚᱱᱟ ᱡᱚᱦᱚᱛ ᱟᱹᱰᱤ ᱥᱟᱦᱟᱲ ᱟᱹᱭᱠᱟᱹᱜ᱾ ᱦᱚᱲᱢᱚ ᱨᱮᱭᱟᱲᱚᱜ, ᱡᱤᱣᱤ ᱡᱩᱫᱟᱹ ᱥᱚᱜ, ᱢᱚᱱ ᱫᱷᱤᱢᱚᱱ ᱠᱚᱦᱚᱸ ᱱᱟᱣᱟ ᱟᱹᱨᱩᱜ᱾ ᱥᱮᱛᱟᱜ ᱯᱟᱭᱟᱝ ᱟᱹᱰᱤ ᱱᱟᱯᱟᱭ ᱚᱠᱛᱚ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱵᱮᱨᱮᱫ ᱛᱩᱨᱟᱹᱧ ᱟᱵ ᱦᱩᱛᱩᱢ ᱜᱚᱫᱚᱜᱼᱟ, ᱟᱹᱛᱩ ᱵᱟᱦᱮᱨᱤᱧ ᱫᱟᱹᱲ ᱚᱰᱚᱠᱚᱜᱼᱟ, ᱢᱤᱫ ᱟᱵᱷᱮᱲᱤᱧ ᱫᱟᱹᱲ ᱟᱹᱪᱩᱨ ᱜᱚᱫᱟ, ᱥᱮᱛᱟᱜ ᱯᱟᱭᱟᱝ ᱨᱮᱱᱟᱜ ᱦᱚᱭᱤᱧ ᱦᱟᱢᱟ᱾ ᱥᱮᱛᱟᱜ ᱯᱟᱭᱟᱝ ᱟᱹᱰᱤ ᱱᱟᱯᱟᱭ ᱚᱠᱛᱚ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱦᱚᱲᱢᱚ ᱫᱟᱲᱮ ᱦᱚᱸᱛᱤᱧ ᱦᱟᱨᱟ ᱤᱫᱤᱜᱼᱟ, ᱵᱩᱫᱷᱤ ᱫᱟᱲᱮ ᱦᱚᱸᱛᱤᱧ ᱞᱟᱥᱮᱨᱚᱜᱼᱟ᱾ ᱚᱞᱚᱜ ᱯᱟᱲᱦᱟᱣ ᱠᱚ ᱟᱨ ᱠᱟᱹᱢᱤ ᱮᱢᱟᱱ ᱠᱚ ᱥᱟᱱᱟᱢᱟᱜ ᱜᱮ ᱞᱟᱹᱜᱤᱧ ᱜᱟᱱᱟ ᱮᱱᱫᱚ᱾ ᱥᱮᱛᱟᱜ ᱯᱟᱭᱟᱝ ᱟᱹᱰᱤ ᱱᱟᱯᱟᱭ ᱚᱠᱛᱚ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱱᱚᱣᱟ ᱯᱟᱹᱨᱥᱤ ᱚᱯᱟᱜ ᱨᱮᱱᱟᱜ ᱯᱩᱭᱞᱩ ᱠᱚᱱᱚᱲ, ᱡᱟᱦᱟᱸ ᱫᱚ ᱱᱟᱜ ᱚᱞ ᱟᱠᱟᱱᱟ ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ, ᱱᱚᱣᱟ ᱨᱮ ᱱᱚᱝᱠᱟ ᱚᱞ ᱟᱠᱟᱱᱟ᱾ ᱱᱤᱛᱚᱜ ᱫᱚᱵᱚᱱ ᱧᱮᱞᱟ ᱱᱚᱣᱟ ᱠᱚᱱᱚᱲ ᱨᱮᱱᱟᱜ ᱢᱤᱢᱤᱫ ᱯᱚᱫ ᱨᱮ ᱪᱮᱫ ᱞᱮᱠᱟᱱ ᱪᱮᱫ ᱞᱮᱠᱟᱱ ᱟᱹᱲᱟᱹ ᱠᱚ ᱢᱮᱱᱟᱜ ᱟᱠᱟᱫᱼᱟ ᱟᱨ ᱚᱱᱟ ᱠᱚᱨᱮᱱᱟᱜ ᱢᱮᱱᱮᱛ ᱢᱤᱫ ᱫᱷᱟᱣ ᱵᱚᱱ ᱧᱮᱞ ᱤᱫᱤᱭᱟ᱾ ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱱᱚᱰᱮ ᱫᱚ ᱱᱟᱜ ᱢᱤᱫᱴᱟᱝ ᱜᱤᱫᱽᱨᱟᱹᱭ ᱢᱮᱱᱮᱜᱼᱟ ᱡᱮ ᱥᱮᱛᱟᱜ ᱯᱟᱭᱟᱝ ᱢᱮᱱᱮᱛ ᱫᱚ ᱱᱟᱜ ᱵᱷᱳᱨ ᱥᱮᱛᱟᱜ, ᱥᱮᱛᱟᱜ ᱩᱛᱟᱹᱨ ᱨᱮ, ᱚᱱᱟ ᱚᱠᱛᱚ ᱫᱚ ᱟᱹᱰᱤ ᱱᱟᱯᱟᱭ ᱚᱠᱛᱚ ᱠᱟᱱᱟ᱾ ᱚᱱᱟᱛᱮ ᱩᱱᱤ ᱪᱮᱫ ᱮ ᱢᱮᱱᱮᱜᱼᱟ? ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱫᱤᱱᱟᱹᱢ ᱢᱮᱱᱮᱛ ᱫᱚ ᱱᱟᱜ ᱫᱤᱱ ᱦᱤᱞᱳᱜ, ᱥᱮᱛᱟᱜ ᱯᱟᱭᱟᱝ ᱫᱚ ᱥᱮᱛᱟᱜ ᱩᱛᱟᱹᱨ ᱨᱮ᱾ ᱥᱮᱛᱟᱜ ᱯᱟᱭᱟᱝ ᱫᱚ ᱟᱹᱰᱤ ᱱᱟᱯᱟᱭ ᱚᱠᱛᱚ ᱠᱟᱱᱟ, ᱚᱱᱟ ᱠᱷᱟᱹᱛᱤᱨ ᱛᱮ ᱤᱧ ᱫᱚ ᱫᱤᱱᱟᱹᱢ ᱦᱤᱞᱳᱜ ᱥᱮᱛᱟᱜ ᱯᱟᱭᱟᱝ ᱨᱮ, ᱫᱤᱱᱟᱹᱢ ᱦᱤᱞᱳᱜ ᱥᱮᱛᱟᱜ ᱨᱤᱧ ᱵᱮᱨᱮᱫ ᱜᱮᱭᱟ᱾ ᱧᱤᱫᱟᱹ ᱟᱸᱜᱟ ᱜᱚᱫᱚᱜ, ᱢᱟᱨᱥᱟᱞ ᱦᱮᱡ ᱟᱹᱜᱩ, ᱚᱲᱟᱜ ᱚᱲᱟᱜ ᱥᱤᱢ ᱠᱚ ᱠᱩᱲ ᱠᱩᱪᱩᱫ᱾ ᱱᱚᱰᱮ ᱪᱮᱫ ᱮ ᱞᱟᱹᱭᱮᱜᱼᱟ? ᱛᱤᱱ ᱡᱚᱦᱚᱜ ᱧᱤᱫᱟᱹ ᱟᱸᱜᱟᱜᱼᱟ ᱟᱨ ᱢᱟᱨᱥᱟᱞ ᱦᱮᱡ ᱟᱹᱜᱩᱜᱼᱟ, ᱩᱱ ᱡᱚᱦᱚᱜ ᱫᱚ ᱚᱲᱟᱜ ᱚᱲᱟᱜ ᱥᱤᱢ ᱠᱚ ᱠᱩᱲ ᱠᱩᱪᱩᱫᱟ᱾ ᱚᱲᱟᱜ ᱚᱲᱟᱜ ᱢᱮᱱᱮᱛ ᱫᱚ ᱱᱟᱦᱟᱜ ᱡᱟᱦᱟᱸ ᱜᱮ ᱟᱹᱛᱩ ᱨᱮ ᱚᱲᱟᱜ ᱢᱮᱱᱟᱜ ᱟᱠᱟᱫ, ᱡᱚᱛᱚ ᱚᱲᱟᱜ ᱨᱮᱜᱮ ᱥᱤᱢ ᱠᱚ ᱠᱩᱲ ᱠᱩᱪᱩᱫᱟ, ᱢᱮᱱᱮᱛ ᱠᱚ ᱥᱤᱢ ᱠᱚ ᱨᱟᱜᱟ᱾ ᱡᱟᱹᱯᱤᱫ ᱠᱷᱚᱱ ᱡᱚᱛᱚ ᱠᱚ ᱵᱮᱨᱮᱫ ᱵᱟᱲᱟ, ᱚᱱᱟ ᱚᱠᱛᱮ ᱥᱮᱛᱟᱜ ᱯᱟᱭᱟᱝ ᱦᱩᱭᱩᱜ᱾ ᱛᱤᱱ ᱡᱚᱦᱚᱜ ᱡᱚᱛᱚ ᱦᱚᱲ ᱡᱟᱹᱯᱤᱫ ᱠᱷᱚᱱ ᱠᱚ ᱵᱮᱨᱮᱫ ᱵᱟᱲᱟᱜᱼᱟ, ᱩᱱ ᱚᱠᱛᱚ ᱫᱚ ᱱᱟᱦᱟᱜ ᱪᱮᱫ ᱠᱟᱱᱟ? ᱥᱮᱛᱟᱜ ᱯᱟᱭᱟᱝ ᱦᱩᱭᱩᱜ᱾ ᱚᱱᱟ ᱫᱚ ᱟᱵᱚ ᱥᱮᱛᱟᱜ ᱯᱟᱭᱟᱝ ᱢᱮᱱᱛᱮ ᱵᱚᱱ ᱢᱮᱛᱟᱜ ᱠᱟᱱᱟ᱾ ᱛᱤᱱ ᱡᱚᱦᱚᱜ ᱧᱤᱫᱟᱹ ᱟᱸᱜᱟ ᱦᱤᱡᱩᱜᱼᱟ, ᱢᱟᱨᱥᱟᱞ ᱦᱚᱸ ᱦᱮᱡ ᱟᱹᱜᱩᱜᱼᱟ, ᱟᱨ ᱚᱲᱟᱜ ᱚᱲᱟᱜ ᱥᱤᱢ ᱠᱚ ᱠᱩᱲ ᱠᱩᱪᱩᱫᱟ, ᱡᱟᱹᱯᱤᱫ ᱠᱷᱚᱱ ᱡᱚᱛᱚ ᱦᱚᱲ ᱠᱚ ᱵᱮᱨᱮᱫᱼᱟ, ᱚᱱᱟ ᱚᱠᱛᱚ ᱫᱚ ᱱᱟᱦᱟᱜ ᱟᱵᱚ ᱥᱮᱛᱟᱜ ᱯᱟᱭᱟᱝ ᱵᱚ ᱢᱮᱛᱟᱜ ᱠᱟᱱᱟ᱾ ᱡᱟᱦᱟᱸᱭ ᱡᱩᱫᱤ ᱠᱩᱠᱞᱤᱭᱟᱠᱚ ᱡᱮ ᱥᱮᱛᱟᱜ ᱯᱟᱭᱟᱝ ᱫᱚ ᱟᱵᱚ ᱚᱠᱟ ᱚᱠᱛᱚ ᱵᱚᱱ ᱢᱮᱛᱟᱜ ᱠᱟᱱᱟ, ᱟᱵᱚ ᱚᱱᱟ ᱫᱚ ᱱᱚᱝᱠᱟ ᱵᱚᱱ ᱞᱟᱹᱭ ᱫᱟᱲᱮᱭᱟᱜᱼᱟ᱾ ᱚᱱᱟᱛᱮ ᱪᱮᱫ ᱮ ᱢᱮᱱᱮᱜᱼᱟ? ᱥᱮᱛᱟᱜ ᱯᱟᱭᱟᱝ ᱟᱹᱰᱤ ᱱᱟᱯᱟᱭ ᱚᱠᱛᱮ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱱᱚᱜᱼᱚ ᱱᱚᱝᱠᱟ ᱥᱮᱛᱟᱜ ᱯᱟᱭᱟᱝ ᱫᱚ ᱟᱹᱰᱤ ᱱᱟᱯᱟᱭ ᱚᱠᱛᱚ ᱠᱟᱱᱟ, ᱚᱱᱟ ᱠᱷᱟᱹᱛᱤᱨ ᱤᱧ ᱫᱚ ᱫᱤᱱ ᱦᱤᱞᱳᱜ ᱥᱮᱛᱟᱜ ᱯᱟᱭᱟᱝ ᱨᱤᱧ ᱵᱮᱨᱮᱫ ᱜᱮᱭᱟ᱾ ᱧᱩᱛᱟᱹᱛ ᱦᱚᱸ ᱵᱟᱝ ᱩᱱᱤᱛ, ᱨᱟᱹᱛᱟᱹᱛ ᱦᱚᱸ ᱵᱟᱝ, ᱛᱮᱨᱮᱡ ᱟᱦᱞᱟ ᱛᱟᱨᱥᱮ ᱯᱩᱞᱩᱜ ᱥᱟᱺᱦᱤᱡ, ᱟᱹᱛᱩ ᱵᱟᱦᱮᱨ ᱴᱟᱺᱰᱤ ᱴᱤᱠᱚᱨ ᱠᱚᱨᱮ ᱦᱚᱸ ᱦᱚᱭ ᱫᱚ ᱦᱤᱥᱤᱫ ᱦᱤᱥᱤᱫ ᱨᱮᱭᱟᱲ ᱥᱟᱺᱦᱤᱡ᱾ ᱱᱚᱰᱮ ᱪᱮᱫ ᱮ ᱢᱮᱱᱮᱜᱼᱟ? ᱡᱮ ᱚᱱᱟ ᱚᱠᱛᱚ ᱨᱮᱫᱚ ᱧᱩᱛᱟᱹᱛ ᱦᱚᱸ ᱵᱟᱝᱟ, ᱨᱟᱹᱛᱟᱹᱛ ᱦᱚᱸ ᱵᱟᱝᱟ, ᱧᱩᱛ ᱦᱚᱸ ᱵᱟᱝ ᱛᱟᱦᱮᱱᱟ ᱥᱮ ᱧᱤᱫᱟᱹ ᱦᱚᱸ ᱵᱟᱝ ᱛᱟᱦᱮᱱᱟ᱾ ᱛᱮᱨᱮᱡ ᱟᱦᱞᱟ ᱛᱟᱨᱥᱮ, ᱡᱚᱦᱚᱜ ᱫᱚ ᱱᱟᱥᱮ ᱱᱟᱥᱮ ᱢᱟᱨᱥᱟᱞ ᱛᱟᱨᱥᱮ ᱦᱤᱡᱩᱜᱼᱟ, ᱯᱩᱞᱩᱜ ᱯᱩᱞᱩᱜ ᱫᱷᱟᱹᱨᱛᱤ ᱜᱚᱴᱟ ᱧᱮᱞᱚᱜᱼᱟ᱾ ᱟᱹᱛᱩ ᱵᱟᱦᱮᱨ ᱴᱟᱺᱰᱤ ᱴᱤᱠᱚᱨ ᱠᱚᱨᱮ ᱦᱚᱸ, ᱟᱹᱛᱩ ᱵᱟᱦᱨᱮ ᱨᱮ ᱡᱟᱦᱟᱸ ᱴᱟᱺᱰᱤ ᱴᱤᱠᱚᱨ ᱢᱮᱱᱮᱛ ᱫᱚ, ᱟᱹᱛᱩ ᱵᱟᱦᱨᱮ ᱨᱮ ᱡᱟᱦᱟᱸ ᱢᱟᱴᱷ ᱠᱚ ᱢᱮᱱᱟᱜᱼᱟ, ᱯᱩᱲᱤᱭᱟᱹ ᱠᱚ ᱢᱮᱱᱟᱜᱼᱟ, ᱚᱱᱟ ᱠᱚᱨᱮ ᱦᱚᱸ ᱦᱚᱭ ᱫᱚ ᱦᱤᱥᱤᱫ ᱦᱤᱥᱤᱫ ᱨᱮᱭᱟᱲ ᱥᱟᱺᱦᱤᱡ᱾ ᱚᱱᱟ ᱠᱚᱨᱮ ᱛᱤᱱ ᱡᱚᱦᱚᱜ ᱟᱵᱚ ᱟᱹᱛᱩ ᱵᱟᱦᱨᱮ ᱛᱮᱵᱚᱱ ᱪᱟᱞᱟᱜᱼᱟ ᱥᱮᱛᱟᱜ ᱯᱟᱭᱟᱝ ᱨᱮ, ᱩᱱ ᱡᱚᱦᱚᱜ ᱫᱚ ᱚᱱᱟ ᱴᱟᱺᱰᱤ ᱴᱤᱠᱚᱨ ᱠᱚᱨᱮ ᱥᱮ ᱯᱩᱲᱤᱭᱟᱹ ᱠᱚᱨᱮ, ᱵᱟᱲᱜᱮ ᱯᱩᱲᱤᱭᱟᱹ ᱠᱚᱨᱮ, ᱰᱟᱹᱦᱤ ᱠᱚᱨᱮ ᱟᱹᱰᱤ ᱱᱟᱯᱟᱭ ᱦᱚᱭ ᱫᱚ ᱦᱤᱥᱤᱫ ᱦᱤᱥᱤᱫ ᱨᱮᱭᱟᱲ ᱥᱟᱺᱦᱤᱡ ᱟᱹᱭᱠᱟᱹᱜᱼᱟ, ᱚᱱᱟᱭ ᱢᱮᱱᱮᱜᱼᱟ᱾ ᱥᱟᱢᱟᱝ ᱱᱟᱠᱷᱟ ᱨᱮᱭᱟᱜ ᱥᱮᱨᱢᱟ ᱯᱷᱮᱰᱟᱛ ᱨᱮ ᱨᱟᱨᱟᱝ ᱟᱦᱞᱟ ᱩᱱᱤ ᱛᱮᱨᱟᱝ ᱨᱟᱠᱟᱵ, ᱧᱮᱞ ᱟᱠᱟ ᱜᱮ ᱥᱟᱱᱟᱢ ᱨᱟᱹᱥᱠᱟᱹ ᱜᱮᱢ ᱟᱹᱭᱠᱟᱹᱣ, ᱥᱟᱥᱟᱝ ᱟᱨᱟᱜ ᱚᱱᱟ ᱟᱹᱰᱤ ᱪᱮᱦᱨᱟ᱾ ᱱᱚᱰᱮ ᱫᱚ ᱱᱟᱦᱟᱜ ᱪᱮᱫ ᱮ ᱞᱟᱹᱭᱮᱜᱼᱟ? ᱪᱟᱸᱫᱚ ᱨᱟᱠᱟᱵ ᱨᱮᱱᱟᱜ ᱢᱤᱫᱴᱟᱝ ᱨᱩᱯᱮ ᱜᱚᱲᱦᱚᱱ ᱟᱠᱟᱜᱼᱟ ᱡᱮ ᱥᱟᱢᱟᱝ ᱱᱟᱠᱷᱟ ᱨᱮ, ᱥᱟᱢᱟᱝ ᱥᱮᱫ ᱨᱮ, ᱚᱱᱛᱮ ᱨᱮ ᱥᱮᱨᱢᱟ ᱯᱷᱮᱰᱟᱛ ᱨᱮ, ᱥᱮᱨᱢᱟ ᱨᱮᱱᱟᱜ ᱯᱷᱮᱰᱟᱛ ᱩᱛᱟᱹᱨ ᱨᱮ, ᱞᱟᱛᱟᱨ ᱩᱛᱟᱹᱨ ᱨᱮ ᱨᱟᱨᱟᱝ ᱟᱦᱞᱟ ᱩᱱᱤᱛ, ᱢᱟᱱᱮ ᱨᱟᱨᱟᱝ, ᱟᱹᱰᱤ ᱱᱟᱯᱟᱭ ᱟᱦᱞᱟ, ᱟᱦᱞᱟ ᱫᱚ ᱱᱟᱦᱟᱜ ᱱᱟᱥᱮ ᱪᱟᱸᱫᱚᱭ ᱨᱟᱠᱟᱵ ᱡᱚᱦᱚᱜ ᱡᱟᱦᱟᱸ ᱢᱤᱫᱴᱟᱝ ᱟᱦᱞᱟ ᱧᱮᱞᱚᱜᱼᱟ, ᱢᱟᱨᱥᱟᱞ ᱛᱮᱨᱟᱝ ᱨᱟᱠᱟᱵᱼᱟ, ᱚᱱᱟ ᱜᱮ ᱱᱟᱦᱟᱜ ᱞᱟᱹᱭᱮᱜᱼᱟ ᱡᱮ ᱩᱱᱤᱛ ᱛᱮᱨᱟᱝ ᱨᱟᱠᱟᱵ, ᱡᱟᱦᱟᱸ ᱫᱚ ᱱᱟᱦᱟᱜ ᱢᱟᱨᱥᱟᱞ ᱥᱤᱧ ᱵᱚᱸᱜᱟ ᱦᱟᱜ ᱛᱮᱨᱟᱝ ᱨᱟᱠᱟᱵᱼᱟ, ᱧᱮᱞ ᱟᱠᱟ ᱜᱮ ᱥᱟᱱᱟᱢ, ᱚᱱᱟ ᱩᱱᱟᱹᱜ ᱪᱚᱨᱚᱠ ᱧᱮᱞᱚᱜᱼᱟ ᱡᱮ ᱚᱱᱟ ᱟᱢ ᱫᱚ ᱧᱮᱞ ᱟᱠᱟ ᱜᱮ ᱥᱟᱱᱟᱢᱟ, ᱨᱟᱹᱥᱠᱟᱹ ᱜᱮᱢ ᱟᱹᱭᱠᱟᱹᱣᱟ, ᱚᱱᱟ ᱧᱮᱞ ᱠᱟᱛᱮ ᱟᱹᱰᱤ ᱨᱟᱹᱥᱠᱟᱹ ᱟᱹᱭᱠᱟᱹᱜᱼᱟ᱾ ᱥᱟᱥᱟᱝ ᱟᱨᱟᱜ ᱚᱱᱟ ᱟᱹᱰᱤ ᱪᱮᱦᱨᱟ᱾ ᱚᱱᱟ ᱨᱮᱱᱟᱜ ᱨᱩᱯ ᱫᱚ ᱪᱮᱫ ᱞᱮᱠᱟ? ᱥᱟᱥᱟᱝ ᱟᱨᱟᱜ ᱢᱮᱥᱟ ᱠᱟᱛᱮ ᱚᱱᱟ ᱨᱮᱱᱟᱜ ᱨᱩᱯ ᱫᱚ ᱧᱮᱞᱚᱜᱼᱟ᱾ ᱛᱤᱱ ᱡᱚᱦᱚᱜ ᱥᱟᱢᱟᱝ ᱱᱟᱠᱷᱟ ᱨᱮ ᱥᱮ ᱥᱟᱢᱟᱝ ᱥᱮᱫ ᱨᱮ ᱥᱤᱧ ᱵᱚᱸᱜᱟᱭ ᱨᱟᱠᱟᱵᱼᱟ, ᱩᱱ ᱡᱚᱦᱚᱜ ᱩᱱᱤᱭᱟᱜ ᱚᱱᱟ ᱢᱟᱨᱥᱟᱞ ᱟᱦᱞᱟ, ᱚᱱᱟ ᱨᱮᱱᱟᱜ ᱨᱩᱯ ᱨᱚᱝ ᱫᱚ ᱪᱮᱫ ᱞᱮᱠᱟ? ᱥᱟᱥᱟᱝ ᱟᱨᱟᱜ ᱢᱮᱥᱟ᱾ ᱟᱫᱚ ᱱᱚᱣᱟ ᱧᱮᱞ ᱠᱟᱛᱮ ᱫᱚ ᱟᱹᱰᱤ ᱨᱟᱹᱥᱠᱟᱹ ᱜᱮ ᱟᱹᱭᱠᱟᱹᱜᱼᱟ ᱢᱮᱱᱛᱮ ᱱᱚᱰᱮ ᱜᱩᱨᱩ ᱜᱚᱢᱠᱮ ᱞᱟᱹᱭ ᱟᱠᱟᱫᱼᱟ᱾ ᱠᱟᱹᱦᱩ ᱠᱤᱥᱱᱤ ᱟᱢᱟᱱ ᱚᱲᱮ ᱪᱮᱬᱮ ᱠᱚ ᱡᱚᱛᱚ ᱜᱮ ᱩᱱ ᱫᱚᱠᱚ ᱮᱵᱷᱮᱱ ᱜᱚᱫᱚᱜ, ᱨᱟᱨᱟᱝ ᱟᱦᱞᱟ ᱧᱮᱞᱛᱮ ᱯᱷᱤᱨ ᱟᱹᱯᱷᱤᱨ ᱟᱛᱮ ᱨᱟᱹᱥᱠᱟᱹ ᱜᱮᱠᱚ ᱨᱟᱹᱲᱟ ᱟᱹᱰᱤ ᱥᱚᱲᱚᱢ᱾ ᱱᱚᱰᱮ ᱪᱮᱫ ᱮ ᱞᱟᱹᱭᱮᱜᱼᱟ? ᱚᱱᱟ ᱚᱠᱛᱚ ᱨᱮᱫᱚ ᱠᱟᱹᱦᱩ ᱠᱤᱥᱱᱤ ᱠᱚ ᱥᱮ ᱟᱹᱰᱤ ᱞᱮᱠᱟᱱ ᱪᱮᱬᱮ ᱠᱚ, ᱱᱚᱰᱮᱱᱟᱜ ᱡᱟᱦᱟᱸᱭ ᱞᱟᱹᱭᱮᱜᱼᱟ ᱚᱲᱮ ᱪᱮᱬᱮ, ᱚᱲᱮ ᱪᱮᱬᱮ ᱢᱟᱱᱮ ᱫᱚ ᱦᱟᱸᱜ ᱟᱹᱰᱤ ᱞᱮᱠᱟᱱ ᱪᱮᱬᱮ, ᱡᱚᱛᱚ ᱜᱮ ᱩᱱ ᱫᱚᱠᱚ ᱮᱵᱷᱮᱱ ᱜᱚᱫᱚᱜ᱾ ᱚᱱᱟ ᱫᱤᱱ ᱡᱚᱠᱷᱚᱱ ᱦᱟᱸᱜ ᱥᱤᱧ ᱵᱚᱸᱜᱟᱭ ᱨᱟᱠᱟᱵᱼᱟ, ᱩᱱᱤᱭᱟᱜ ᱚᱱᱟ ᱢᱟᱨᱥᱟᱞ ᱟᱦᱞᱟ ᱛᱤᱱ ᱡᱚᱦᱚᱜ ᱥᱟᱥᱟᱝ ᱟᱨᱟᱜ ᱜᱮ ᱧᱮᱞ ᱦᱤᱡᱩᱜᱼᱟ, ᱩᱱ ᱡᱚᱦᱚᱜ ᱫᱚ ᱟᱫᱚ ᱠᱟᱹᱦᱩ ᱠᱤᱥᱱᱤ ᱥᱮ ᱚᱱᱟ ᱥᱟᱶᱛᱮ ᱟᱨᱦᱚᱸ ᱟᱹᱰᱤᱜᱟᱱ ᱪᱮᱬᱮ, ᱩᱱᱠᱩ ᱠᱚᱦᱚᱸ ᱠᱚ ᱮᱵᱷᱮᱱ ᱜᱚᱫᱚᱜᱼᱟ᱾ ᱨᱟᱨᱟᱝ ᱟᱦᱞᱟ ᱧᱮᱞᱛᱮ ᱯᱷᱤᱨ ᱟᱹᱯᱷᱤᱨ ᱟᱛᱮ, ᱚᱱᱮ ᱡᱮ ᱡᱟᱦᱟᱸ ᱱᱟᱦᱟᱜ ᱢᱤᱫᱴᱟᱝ ᱢᱟᱨᱥᱟᱞ, ᱥᱤᱧ ᱵᱚᱸᱜᱟ ᱦᱟᱜ ᱢᱟᱨᱥᱟᱞ, ᱚᱱᱟ ᱧᱮᱞᱛᱮ ᱯᱷᱤᱨ ᱟᱹᱯᱷᱤᱨ ᱟᱛᱮ, ᱢᱟᱱᱮ ᱫᱚ ᱩᱰᱟᱹᱣ ᱟᱹᱪᱩᱨ ᱟᱛᱮ ᱨᱟᱹᱥᱠᱟᱹ ᱜᱮᱠᱚ ᱨᱟᱹᱲᱟ ᱟᱹᱰᱤ ᱥᱚᱲᱚᱢ᱾ ᱟᱫᱚ ᱥᱤᱧ ᱵᱚᱸᱜᱟ ᱦᱟᱜ ᱚᱱᱟ ᱟᱦᱞᱟ ᱧᱮᱞ ᱠᱟᱛᱮ ᱨᱟᱹᱥᱠᱟᱹ ᱛᱮ ᱩᱰᱟᱹᱣ ᱟᱹᱪᱩᱨ ᱟᱛᱮ ᱟᱹᱰᱤ ᱞᱮᱠᱟ ᱠᱚ ᱨᱟᱹᱲᱟ᱾ ᱚᱱᱟ ᱨᱟᱹᱲ ᱫᱚ ᱩᱱᱠᱩᱣᱟᱜ ᱪᱮᱨᱚ ᱵᱮᱨᱚ ᱟᱹᱰᱤ ᱥᱚᱲᱚᱢ ᱥᱮ ᱟᱹᱰᱤ ᱱᱟᱯᱟᱭ ᱟᱸᱡᱚᱢᱚᱜ ᱛᱟᱠᱚᱣᱟ᱾ ᱚᱠᱟ ᱨᱮᱫᱚ ᱡᱚ ᱵᱤᱞᱤ ᱠᱚ ᱧᱩᱨ ᱠᱚᱜ, ᱚᱱᱟ ᱠᱚᱦᱚᱸ ᱩᱱᱤᱛ ᱦᱟᱞᱟᱝ ᱧᱟᱢᱚᱜ᱾ ᱟᱨᱦᱚᱸ ᱚᱠᱟ ᱨᱮᱫᱚ ᱵᱟᱦᱟ ᱠᱚ ᱵᱟᱲ ᱠᱚᱜ, ᱜᱚᱫ ᱡᱚᱝ ᱦᱚᱸ ᱟᱹᱰᱤ ᱨᱟᱹᱥᱠᱟᱹ ᱟᱹᱭᱠᱟᱹᱜ᱾ ᱥᱮᱛᱟᱜ ᱯᱟᱭᱟᱨ ᱨᱮᱫᱚ ᱢᱤᱫᱴᱟᱝ ᱚᱱᱠᱟᱱ ᱱᱟᱯᱟᱭ ᱚᱠᱛᱚ ᱠᱟᱱᱟ, ᱟᱹᱰᱤ ᱦᱚᱲ ᱠᱚ ᱡᱟᱹᱯᱤᱫ ᱠᱟᱜᱼᱟ, ᱟᱹᱰᱤ ᱦᱚᱲ ᱠᱚ ᱡᱟᱹᱯᱤᱫ ᱵᱟᱲᱟ ᱠᱟᱜᱼᱟ, ᱟᱹᱰᱤ ᱦᱚᱲ ᱜᱮ ᱟᱹᱰᱤ ᱩᱥᱟᱹᱨᱟ ᱵᱟᱝ ᱠᱚ ᱵᱮᱨᱮᱫ ᱠᱷᱟᱹᱛᱤᱨ ᱛᱮ ᱧᱤᱫᱟᱹ ᱡᱟᱦᱟᱸ ᱫᱟᱨᱮ ᱠᱚᱨᱮ ᱡᱚ ᱠᱚ ᱛᱟᱦᱮᱱᱟ, ᱚᱱᱟ ᱡᱚ ᱠᱚᱦᱚᱸ ᱧᱩᱨ ᱠᱚᱜᱼᱟ, ᱡᱚ ᱵᱤᱞᱤ ᱠᱚ ᱧᱩᱨ ᱠᱚᱜᱼᱟ᱾ ᱟᱨ ᱡᱟᱦᱟᱸᱭ ᱜᱮ ᱡᱩᱫᱤ ᱟᱬᱜᱟᱛ ᱫᱷᱟᱨᱟ ᱨᱮᱵᱚᱱ ᱵᱮᱨᱮᱫᱼᱟ, ᱧᱩᱛ ᱧᱚᱜ ᱨᱮᱵᱚᱱ ᱵᱮᱨᱮᱫᱼᱟ, ᱮᱱᱠᱷᱟᱱ ᱫᱚ ᱚᱱᱮ ᱡᱮ ᱫᱟᱨᱮ ᱠᱚᱨᱮ ᱠᱷᱚᱱ ᱡᱟᱦᱟᱸ ᱡᱚ ᱵᱤᱞᱤ ᱠᱚ ᱧᱩᱨ ᱠᱚᱜᱼᱟ, ᱚᱱᱟ ᱠᱚ ᱦᱟᱞᱟᱝ ᱨᱮ ᱧᱟᱢᱚᱜᱼᱟ᱾ ᱟᱨ ᱛᱟᱭᱚᱢ ᱛᱮ ᱵᱮᱨᱮᱫ ᱞᱮᱱᱠᱷᱟᱱ, ᱵᱮᱲᱟ ᱠᱟᱛᱮ ᱵᱮᱨᱮᱫ ᱞᱮᱱᱠᱷᱟᱱ ᱫᱚ ᱚᱱᱟ ᱠᱚᱫᱚ ᱡᱟᱦᱟᱸᱭ ᱠᱚ ᱟᱬᱜᱟᱛ ᱨᱮᱠᱚ ᱵᱮᱨᱮᱫ ᱠᱚᱜ ᱠᱟᱱᱟ, ᱩᱥᱟᱹᱨᱟ ᱠᱚ ᱵᱮᱨᱮᱫ ᱠᱟᱱᱟ, ᱩᱱᱠᱩ ᱚᱱᱟ ᱠᱚᱫᱚ ᱠᱚ ᱦᱟᱞᱟᱝ ᱪᱟᱵᱟ ᱠᱟᱜᱼᱟ᱾ ᱚᱱᱟ ᱠᱷᱟᱹᱛᱤᱨ ᱛᱮ ᱟᱬᱜᱟᱛ ᱨᱮ ᱡᱩᱫᱤ ᱵᱚᱱ ᱵᱮᱨᱮᱫᱼᱟ ᱥᱮ ᱥᱮᱛᱟᱜ ᱯᱟᱭᱟᱝ ᱨᱮᱵᱚᱱ ᱵᱮᱨᱮᱫᱼᱟ, ᱮᱱᱠᱷᱟᱱ ᱚᱱᱮ ᱡᱮ ᱡᱚ ᱵᱤᱞᱤ ᱠᱚ ᱧᱩᱨ ᱠᱚᱜᱼᱟ, ᱚᱱᱟ ᱠᱚᱦᱚᱸ ᱟᱵᱚ ᱦᱟᱞᱟᱝ ᱨᱮᱵᱚᱱ ᱧᱟᱢ ᱡᱚᱝᱟ᱾ ᱟᱨᱦᱚᱸ ᱚᱠᱟ ᱠᱚᱨᱮ ᱫᱚ ᱵᱟᱦᱟ ᱠᱚ ᱵᱟᱦᱟ ᱠᱚᱜᱼᱟ, ᱵᱟᱦᱟ ᱠᱚ ᱥᱟᱲ ᱠᱚᱜᱼᱟ, ᱧᱤᱫᱟᱹ ᱵᱷᱤᱛᱨᱤ ᱨᱮ ᱵᱟᱦᱟ ᱠᱚ ᱥᱟᱲ ᱠᱚᱜᱼᱟ, ᱚᱱᱟ ᱵᱟᱦᱟ ᱠᱚᱦᱚᱸ ᱟᱵᱚ ᱜᱚᱫ ᱡᱚᱝ ᱵᱚ ᱧᱟᱢ ᱡᱚᱝᱟ᱾ ᱟᱨ ᱱᱚᱣᱟ ᱠᱚ ᱡᱚ ᱵᱤᱞᱤ ᱠᱚ ᱧᱩᱨᱟᱜ ᱵᱚᱱ ᱦᱟᱞᱟᱝᱟ, ᱵᱟᱦᱟ ᱠᱚ ᱡᱟᱦᱟᱸ ᱥᱟᱲ ᱠᱚᱜᱼᱟ ᱚᱱᱟ ᱠᱚᱵᱚᱱ ᱜᱚᱫᱟ, ᱱᱚᱣᱟ ᱠᱚ ᱠᱟᱹᱢᱤ ᱠᱟᱛᱮ ᱟᱹᱰᱤ ᱨᱟᱹᱥᱠᱟᱹ ᱟᱹᱭᱠᱟᱹᱜᱼᱟ, ᱚᱱᱟ ᱜᱮ ᱱᱟᱦᱟᱜ ᱮ ᱞᱟᱹᱭᱮᱜᱼᱟ᱾ ᱟᱨ ᱵᱮᱲᱟ ᱠᱟᱛᱮ ᱵᱚᱱ ᱵᱮᱨᱮᱫ ᱠᱷᱟᱱ ᱫᱚ ᱚᱱᱟ ᱠᱚ ᱡᱷᱚᱛᱚ ᱠᱚ ᱦᱟᱞᱟᱝ ᱪᱟᱵᱟ ᱠᱟᱜᱼᱟ, ᱡᱷᱚᱛᱚ ᱵᱟᱦᱟ ᱠᱚᱠᱚ ᱜᱚᱫ ᱪᱟᱵᱟ ᱠᱟᱜᱼᱟ, ᱮᱱᱠᱷᱟᱱ ᱫᱚ ᱪᱮᱫ ᱦᱚᱸ ᱵᱟᱝ ᱧᱟᱢᱚᱜᱼᱟ᱾ ᱟᱫᱚ ᱥᱮᱛᱟᱜ ᱚᱠᱛᱚ ᱨᱮᱱᱟᱜ ᱫᱚ ᱢᱤᱫᱴᱟᱝ ᱱᱚᱣᱟ ᱦᱚᱸ ᱟᱹᱰᱤ ᱱᱟᱯᱟᱭ ᱠᱟᱛᱷᱟ ᱠᱟᱱᱟ ᱡᱮ ᱥᱮᱛᱟᱜ ᱨᱮ ᱚᱠᱚᱭ ᱥᱮᱛᱟᱜ ᱯᱟᱭᱟᱝ ᱨᱮ ᱵᱮᱨᱮᱫᱼᱟ, ᱩᱱᱤ ᱫᱚ ᱱᱚᱣᱟ ᱠᱚᱦᱚᱸᱭ ᱧᱟᱢ ᱡᱚᱝᱟ᱾ ᱧᱮᱞ ᱡᱚᱝ ᱛᱮᱦᱚᱸ ᱟᱨ ᱟᱸᱡᱚᱢ ᱡᱚᱝ ᱛᱮᱦᱚᱸ ᱚᱱᱟ ᱡᱚᱦᱚᱫ ᱟᱹᱰᱤ ᱥᱟᱦᱟᱲ ᱟᱹᱭᱠᱟᱹᱜ᱾ ᱦᱚᱲᱢᱚ ᱨᱮᱭᱟᱲᱚᱜ, ᱡᱤᱣᱤ ᱡᱩᱫᱟᱹ ᱥᱚᱜ, ᱢᱚᱱ ᱫᱤᱢᱚᱱ ᱠᱚᱦᱚᱸ ᱱᱟᱣᱟ ᱟᱹᱨᱩ᱾ ᱱᱚᱰᱮ ᱪᱮᱫ ᱮ ᱢᱮᱱᱮᱜᱼᱟ? ᱥᱮᱛᱟᱜ ᱯᱟᱭᱟᱨ ᱨᱮᱱᱟᱜ ᱚᱠᱛᱚ ᱫᱚ ᱚᱱᱠᱟᱱ ᱚᱠᱛᱚ ᱠᱟᱱᱟ, ᱡᱟᱦᱟᱸ ᱠᱚᱫᱚ ᱧᱮᱞ ᱡᱚᱝ ᱛᱮᱦᱚᱸ ᱟᱹᱰᱤ ᱱᱟᱯᱟᱭ ᱵᱩᱡᱷᱟᱹᱜᱼᱟ, ᱥᱮ ᱥᱮᱛᱟᱜ ᱨᱮ ᱡᱟᱦᱟᱸ ᱪᱮᱨᱚ ᱵᱮᱨᱚ ᱪᱮᱬᱮ ᱠᱚᱣᱟᱜ ᱨᱟᱹᱲ ᱠᱚ ᱟᱸᱡᱚᱢ ᱠᱟᱛᱮ ᱚᱱᱟ ᱛᱮᱦᱚᱸ ᱟᱹᱰᱤ ᱥᱟᱦᱟᱲ ᱥᱮ ᱟᱹᱰᱤ ᱱᱟᱯᱟᱭ ᱟᱹᱭᱠᱟᱹᱜᱼᱟ᱾ ᱦᱚᱲᱢᱚ ᱨᱮᱭᱟᱲᱚᱜ, ᱡᱤᱣᱤ ᱡᱩᱫᱟᱹ ᱥᱚᱜ, ᱥᱮᱛᱟᱜ ᱨᱮᱱᱟᱜ ᱡᱟᱦᱟᱸ ᱨᱮᱭᱟᱲ ᱦᱚᱭ ᱦᱤᱸᱥᱤᱫ, ᱚᱱᱟ ᱦᱚᱸ ᱦᱚᱲᱢᱚ ᱨᱮ ᱵᱟᱡᱟᱣ ᱞᱮᱱᱠᱷᱟᱱ ᱫᱚ ᱦᱚᱲᱢᱚ ᱨᱮᱭᱟᱲᱚᱜᱼᱟ, ᱟᱨ ᱡᱟᱦᱟᱸ ᱠᱷᱟᱹᱛᱤᱨ ᱛᱮ ᱡᱤᱣᱤ ᱠᱚ ᱟᱹᱰᱤ ᱱᱟᱯᱟᱭ ᱟᱹᱭᱠᱟᱹᱣ ᱜᱚᱫᱚᱜᱼᱟ, ᱡᱩᱫᱟᱹᱥ ᱜᱚᱫᱚᱜᱼᱟ᱾ ᱟᱨ ᱚᱱᱟ ᱞᱮᱠᱟᱛᱮ ᱢᱚᱱ ᱫᱷᱤᱢᱚᱱ ᱠᱚᱦᱚᱸ ᱱᱟᱣᱟ ᱟᱹᱨᱩᱜᱼᱟ᱾ ᱢᱚᱱᱮ ᱥᱮ ᱦᱚᱲᱢᱚ ᱨᱮᱱᱟᱜ ᱫᱟᱲᱮ ᱠᱚ, ᱢᱚᱱᱮ ᱨᱮᱱᱟᱜ ᱫᱟᱲᱮ ᱠᱚ, ᱱᱚᱣᱟ ᱠᱚᱦᱚᱸ ᱱᱟᱣᱟ ᱟᱹᱨᱩ ᱜᱚᱫᱚᱜ ᱞᱮᱠᱟ ᱟᱹᱭᱠᱟᱹᱣ ᱜᱚᱫᱚᱜᱼᱟ᱾ ᱚᱱᱟ ᱠᱷᱟᱹᱛᱤᱨ ᱛᱮ ᱪᱮᱫ ᱮ ᱢᱮᱱᱮᱜᱼᱟ ᱡᱮ ᱥᱮᱛᱟᱜ ᱯᱟᱭᱟᱝ ᱟᱹᱰᱤ ᱱᱟᱯᱟᱭ ᱚᱠᱛᱚ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱟᱫᱚ ᱱᱚᱜᱼᱚ ᱱᱚᱝᱠᱟ ᱥᱮᱛᱟᱜ ᱨᱮᱱᱟᱜ ᱚᱠᱛᱚ ᱫᱚ ᱟᱹᱰᱤ ᱱᱟᱯᱟᱭ ᱚᱠᱛᱚ ᱠᱟᱱᱟ, ᱚᱱᱟ ᱠᱷᱟᱹᱛᱤᱨ ᱛᱮ ᱩᱱᱤ ᱪᱮᱫ ᱮ ᱢᱮᱱᱟ, ᱤᱧ ᱫᱚ ᱫᱤᱱᱟᱹᱢ ᱦᱤᱞᱳᱜ, ᱫᱤᱱ ᱦᱤᱞᱳᱜ ᱥᱮᱛᱟᱜ ᱯᱟᱭᱟᱢ ᱨᱮᱜᱮᱧ ᱵᱮᱨᱮᱫᱼᱟ᱾ ᱵᱮᱨᱮᱫ ᱛᱩᱨᱟᱹᱧ ᱟᱵ ᱦᱩᱛᱩᱢ ᱜᱚᱫᱚᱜᱼᱟ, ᱟᱹᱛᱩ ᱵᱟᱦᱮᱨᱤᱧ ᱫᱟᱹᱲ ᱚᱰᱚᱠᱚᱜᱼᱟ, ᱢᱤᱫ ᱟᱵᱷᱮᱲᱤᱧ ᱫᱟᱹᱲ ᱟᱹᱪᱩᱨ ᱜᱚᱫᱟ, ᱥᱮᱛᱟᱜ ᱯᱟᱭᱟᱝ ᱨᱮᱱᱟᱜ ᱦᱚᱭᱤᱧ ᱦᱟᱢᱟ᱾ ᱱᱚᱰᱮ ᱪᱮᱫ ᱮ ᱞᱟᱹᱭᱮᱜᱼᱟ ᱡᱮ ᱥᱮᱛᱟᱜ ᱛᱚᱨᱟ ᱨᱮ ᱵᱮᱨᱮᱫ ᱠᱟᱛᱮ ᱩᱱᱤ ᱫᱚᱭ ᱟᱵ ᱦᱩᱛᱩᱢ ᱜᱚᱫᱚᱜᱼᱟ, ᱢᱮᱫᱦᱟ ᱠᱚᱭ ᱟᱹᱨᱩᱵ ᱯᱟᱨᱪᱷᱟ ᱜᱚᱫᱚᱜᱼᱟ᱾ ᱤᱱᱟᱹ ᱛᱟᱭᱚᱢ ᱟᱹᱛᱩ ᱵᱟᱦᱮᱨ ᱥᱮᱫ ᱮ ᱫᱟᱹᱲ ᱚᱰᱚᱠᱚᱜᱼᱟ᱾ ᱟᱹᱛᱩ ᱵᱟᱦᱮᱨ ᱥᱮᱫ ᱮ ᱫᱟᱹᱲ ᱚᱰᱚᱠᱚᱜᱼᱟ᱾ ᱟᱨ ᱢᱤᱫ ᱰᱚᱸᱰᱮᱠ, ᱢᱤᱫ ᱟᱵᱷᱮᱲ ᱥᱮ ᱢᱤᱫ ᱰᱚᱸᱰᱮᱠ ᱫᱚ ᱜᱚᱴᱟ ᱯᱟᱲᱟᱭ ᱫᱟᱹᱲ ᱟᱹᱪᱩᱨ ᱜᱚᱫᱟ᱾ ᱟᱨ ᱥᱮᱛᱟᱜ ᱯᱟᱭᱟᱝ ᱨᱮ ᱡᱟᱦᱟᱸ ᱦᱚᱭ ᱦᱤᱸᱥᱤᱫ, ᱨᱮᱭᱟᱲ ᱦᱚᱭ ᱦᱤᱸᱥᱤᱫ ᱢᱮᱱᱟᱜ ᱟᱠᱟᱫᱼᱟ ᱫᱷᱟᱹᱨᱛᱤ ᱯᱩᱨᱤ ᱨᱮ, ᱚᱱᱟᱭ ᱦᱟᱢᱟ, ᱢᱮᱱᱮᱫ ᱫᱚ ᱚᱱᱟᱭ ᱡᱚᱢᱟ ᱥᱮ ᱚᱱᱟᱭ ᱟᱹᱭᱠᱟᱹᱣᱟ᱾ ᱚᱱᱟᱛᱮ ᱩᱱᱤ ᱫᱚ ᱪᱮᱫ ᱮ ᱢᱮᱱᱮᱜᱼᱟ? ᱥᱮᱛᱟᱜ ᱯᱟᱭᱟᱝ ᱟᱹᱰᱤ ᱱᱟᱯᱟᱭ ᱚᱠᱛᱚ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱦᱚᱲᱢᱚ ᱫᱟᱲᱮ ᱦᱚᱸᱛᱤᱧ ᱦᱟᱨᱟ ᱤᱫᱤᱜᱼᱟ, ᱵᱩᱫᱷᱤ ᱫᱟᱲᱮ ᱦᱚᱸᱛᱤᱧ ᱞᱟᱥᱮᱨᱚᱜᱼᱟ, ᱚᱞᱚᱜ ᱯᱟᱲᱦᱟᱣ ᱠᱚ ᱟᱨ ᱠᱟᱹᱢᱤ ᱮᱢᱟᱱ ᱠᱚ ᱥᱟᱱᱟᱢᱟᱜ ᱜᱮ ᱞᱟᱜᱤᱧ ᱜᱟᱱ ᱮᱱᱫᱚ᱾ ᱱᱚᱰᱮ ᱪᱮᱫ ᱮ ᱞᱟᱹᱭᱮᱜᱼᱟ? ᱦᱚᱲᱢᱚ ᱫᱟᱲᱮ ᱦᱚᱸᱛᱤᱧ ᱦᱟᱨᱟ ᱤᱫᱤᱜᱼᱟ, ᱦᱚᱲᱢᱚ ᱨᱮᱱᱟᱜ ᱫᱟᱲᱮ ᱦᱚᱸᱛᱟᱭ ᱦᱟᱨᱟ ᱤᱫᱤᱜᱼᱟ, ᱵᱩᱫᱷᱤ ᱫᱟᱲᱮ ᱦᱚᱸᱛᱟᱭ ᱞᱟᱥᱮᱨᱚᱜᱼᱟ, ᱚᱞᱚᱜ ᱯᱟᱲᱦᱟᱣ ᱟᱨ ᱠᱟᱹᱢᱤ ᱮᱢᱟᱱ ᱠᱚ ᱥᱟᱱᱟᱢᱟᱜ ᱜᱮ ᱟᱹᱰᱤ ᱟᱞᱜᱟᱛᱮ ᱥᱮ ᱟᱹᱰᱤ ᱞᱟᱜᱮ ᱜᱟᱱᱟ᱾ ᱚᱱᱟᱛᱮ ᱪᱮᱫ ᱮ ᱞᱟᱹᱭᱮᱜᱼᱟ? ᱥᱮᱛᱟᱜ ᱯᱟᱭᱟᱝ ᱟᱹᱰᱤ ᱱᱟᱯᱟᱭ ᱚᱠᱛᱚ ᱠᱟᱱ, ᱵᱮᱨᱮᱫ ᱜᱤᱭᱟᱹᱧ ᱫᱤᱱᱟᱹᱢ ᱥᱮᱛᱟᱜ ᱯᱟᱭᱟᱝ᱾ ᱠᱟᱛᱷᱟ ᱨᱮ ᱢᱮᱱᱟᱜ ᱟᱠᱟᱫᱼᱟ, ᱡᱟᱦᱟᱸᱭ ᱜᱮ ᱡᱩᱫᱤ ᱟᱵᱚ ᱥᱮᱛᱟᱜ ᱯᱟᱭᱟᱝ ᱨᱮᱵᱚ ᱵᱮᱨᱮᱫᱼᱟ, ᱥᱮᱛᱟᱜ ᱯᱟᱭᱟᱝ ᱚᱠᱛᱚ ᱫᱚ ᱢᱤᱫᱴᱟᱝ ᱟᱹᱰᱤ ᱱᱟᱯᱟᱭ ᱚᱠᱛᱚ ᱜᱮ ᱠᱟᱱᱟ᱾ ᱚᱱᱟ ᱫᱚ ᱠᱟᱹᱢᱤ ᱞᱟᱹᱜᱤᱫ ᱦᱚᱸ ᱥᱮ ᱚᱞ ᱯᱟᱲᱦᱟᱣ ᱦᱚᱲ ᱠᱚ ᱞᱟᱹᱜᱤᱫ ᱦᱚᱸ ᱟᱹᱰᱤ ᱱᱟᱯᱟᱭ ᱚᱠᱛᱚ ᱠᱟᱱᱟ᱾ ᱡᱟᱦᱟᱸᱭ ᱜᱮ ᱥᱮᱛᱟᱜ ᱨᱮ ᱵᱮᱨᱮᱫᱼᱟ ᱟᱨ ᱵᱮᱨᱮᱫ ᱠᱟᱛᱮ ᱚᱠᱟ ᱵᱮᱲᱟ ᱨᱮ ᱚᱠᱟ ᱞᱮᱠᱟ ᱠᱟᱹᱢᱤ ᱦᱩᱭᱩᱜ ᱞᱟᱹᱠᱛᱤ ᱠᱟᱱᱟ, ᱚᱱᱟ ᱠᱚᱭ ᱠᱟᱹᱢᱤ ᱤᱫᱤᱭᱟ, ᱮᱱᱠᱷᱟᱱ ᱩᱱᱤ ᱫᱚ ᱱᱤᱦᱟᱹᱛ ᱜᱮ ᱡᱤᱵᱚᱱ ᱨᱮ ᱥᱟᱠᱥᱮᱥᱚᱜᱼᱟᱭ᱾ ᱱᱚᱣᱟ ᱦᱚᱸ ᱢᱤᱫᱴᱟᱝ ᱠᱟᱛᱷᱟ ᱨᱮ ᱢᱮᱱᱟᱜ ᱟᱠᱟᱫᱼᱟ᱾ ᱟᱨ ᱡᱟᱦᱟᱸᱭ ᱪᱩᱦᱩᱞ ᱪᱚᱧᱪᱚᱲ ᱦᱚᱲ ᱜᱮ ᱥᱮᱛᱟᱜ ᱨᱮᱫᱚ ᱠᱚ ᱵᱮᱨᱮᱫᱼᱟ, ᱟᱨ ᱡᱟᱦᱟᱸᱭ ᱜᱟᱹᱲᱭᱟᱹ ᱦᱚᱲ ᱠᱚᱫᱚ ᱥᱮᱛᱟᱜ ᱨᱮ ᱵᱟᱠᱚ ᱵᱮᱨᱮᱫᱼᱟ᱾ ᱡᱟᱦᱟᱸᱭ ᱡᱩᱫᱤ ᱟᱵᱚ ᱥᱮᱛᱟᱜ ᱨᱮ ᱵᱟᱝᱵᱚ ᱵᱮᱨᱮᱫ ᱠᱟᱱᱟ, ᱮᱱᱠᱷᱟᱱ ᱫᱚ ᱩᱱᱠᱩ ᱫᱚ ᱱᱚᱜᱼᱚᱭ ᱡᱮ ᱥᱮᱛᱟᱜ ᱨᱮ ᱱᱩᱱᱟᱹᱜ ᱱᱟᱯᱟᱭ ᱚᱠᱛᱚ, ᱱᱩᱱᱟᱹᱜ ᱱᱟᱯᱟᱭ ᱦᱚᱭ ᱦᱤᱸᱥᱤᱫ, ᱱᱚᱣᱟ ᱠᱚᱫᱚ ᱟᱵᱚ ᱫᱚ ᱵᱟᱝᱵᱚ ᱴᱷᱤᱠᱟᱹ ᱡᱚᱝᱟ, ᱵᱟᱝᱵᱚ ᱵᱟᱰᱟᱭ ᱡᱚᱝᱟ᱾ ᱟᱨ ᱡᱟᱦᱟᱸᱭ ᱵᱮᱲᱟ ᱠᱟᱛᱮ ᱵᱮᱨᱮᱫᱟᱭ, ᱩᱱᱤ ᱫᱚ ᱪᱮᱫ ᱠᱟᱹᱢᱤ ᱦᱚᱸ ᱵᱟᱭ ᱩᱥᱟᱹᱨᱟ ᱜᱟᱱ ᱡᱚᱝᱟ, ᱪᱮᱫ ᱠᱟᱹᱢᱤ ᱦᱚᱸ ᱵᱟᱭ ᱜᱟᱱ ᱡᱚᱝᱟ, ᱡᱟᱦᱟᱸ ᱠᱷᱟᱹᱛᱤᱨ ᱛᱮ ᱫᱤᱱ ᱵᱷᱳᱨ ᱩᱱᱤ ᱫᱚ ᱢᱚᱱᱮ ᱡᱤᱣᱤ ᱫᱚ ᱠᱩᱥᱤ ᱨᱮ ᱵᱟᱝ ᱛᱟᱦᱮᱱ ᱛᱟᱭᱟ, ᱥᱟᱱᱛᱤ ᱨᱮ ᱵᱟᱭ ᱛᱟᱦᱮᱱ ᱛᱟᱭᱟ᱾ ᱚᱱᱟ ᱠᱷᱟᱹᱛᱤᱨ ᱛᱮᱠᱚ ᱢᱮᱱᱟ ᱡᱮ ᱥᱮᱛᱟᱜ ᱯᱟᱭᱟᱝ ᱨᱮ ᱵᱮᱨᱮᱫ ᱢᱮ ᱟᱨ ᱚᱠᱟ ᱵᱮᱲᱟ ᱨᱮ ᱚᱠᱟ ᱠᱟᱹᱢᱤ ᱥᱟᱱᱟᱢ ᱠᱟᱱᱟ, ᱥᱟᱱᱟᱢᱟᱜ ᱠᱟᱹᱢᱤ ᱤᱫᱤ ᱢᱮ, ᱮᱱᱠᱷᱟᱱ ᱫᱚ ᱢᱚᱱᱮ ᱡᱤᱣᱤ ᱦᱚᱸ ᱟᱨ ᱦᱚᱲᱢᱚ ᱦᱚᱸ ᱱᱟᱯᱟᱭ ᱨᱮ ᱛᱟᱦᱮᱱᱟ᱾ ᱱᱚᱣᱟ ᱠᱟᱛᱷᱟ ᱜᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱠᱚᱱᱚᱲ ᱦᱚᱛᱮᱛᱮ ᱯᱟᱹᱴᱷᱩᱣᱟᱹ ᱠᱚᱭ ᱵᱩᱡᱷᱟᱹᱣ ᱟᱠᱚ ᱠᱟᱱᱟ ᱡᱮ ᱥᱮᱛᱟᱜ ᱨᱮ ᱵᱮᱨᱮᱫ ᱫᱚ ᱛᱤᱱᱟᱹᱜ ᱱᱟᱯᱟᱭ ᱚᱠᱛᱚ ᱠᱟᱱᱟ ᱟᱨ ᱥᱮᱛᱟᱜ ᱨᱮ ᱵᱮᱨᱮᱫ ᱞᱮᱱᱠᱷᱟᱱ ᱫᱚ ᱪᱮᱫ ᱪᱮᱫ ᱠᱚ ᱟᱹᱰᱤ ᱱᱟᱯᱟᱭ ᱠᱟᱹᱢᱤ ᱜᱟᱱᱚᱜᱼᱟ᱾ ᱢᱟ ᱮᱱᱠᱷᱟᱱ ᱱᱚᱰᱮ ᱱᱚᱣᱟᱧ ᱞᱟᱹᱭᱟᱫ ᱵᱚᱱᱟ᱾ ᱱᱤᱭᱟᱹ ᱛᱟᱭᱚᱢ ᱟᱨᱦᱚᱸ ᱱᱚᱣᱟ ᱯᱟᱹᱨᱥᱤ ᱚᱯᱟᱨ ᱨᱮ ᱡᱟᱦᱟᱸ ᱫᱚᱥᱟᱨ ᱥᱟᱛᱟᱢ ᱢᱮᱱᱟᱜᱼᱟ, ᱚᱱᱟ ᱦᱚᱸ ᱫᱟᱨᱟᱭ ᱛᱮᱱᱟᱜ ᱵᱷᱤᱰᱤᱭᱳ ᱨᱮᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾